ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱳᱢᱲᱳ, ᱠᱩᱞ, ᱵᱟᱱᱟ ᱟᱨ ᱛᱳᱭᱳ᱾ ᱢᱟ ᱛᱚᱵᱮ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫ ᱠᱤᱥᱟᱹᱬ ᱨᱮᱱ ᱜᱟᱹᱭ ᱠᱚ ᱟᱨ ᱢᱟᱨᱟᱝ ᱩᱛᱟᱹᱨ ᱢᱤᱫᱴᱟᱝ ᱥᱟᱸᱰᱮ ᱛᱟᱦᱮᱸ ᱠᱟᱱᱟ᱾ ᱵᱩᱨᱩ ᱥᱮᱫ ᱤᱫᱤ ᱞᱮᱠᱚ ᱠᱷᱟᱱ ᱜᱮ ᱠᱩᱞ ᱫᱚᱭ ᱢᱮᱱᱟ, "ᱩᱱᱤ ᱥᱟᱸᱰᱮᱧ ᱡᱚᱢ ᱞᱮᱠᱷᱟᱱ ᱟᱹᱰᱤ ᱵᱟᱹᱲᱤᱡ ᱮ ᱤᱛᱤᱞ ᱠᱟᱱᱟ, ᱟᱹᱰᱤ ᱫᱤᱱᱤᱧ ᱛᱟᱦᱮᱸ ᱠᱚᱜᱼᱟ᱾" ᱟᱨ ᱢᱤᱫ ᱜᱚᱴᱮᱱ ᱠᱳᱢᱲᱳᱭ ᱢᱮᱱ ᱡᱚᱝᱟ, "ᱱᱩᱭ ᱥᱟᱸᱰᱮᱧ ᱠᱳᱢᱲᱳ ᱞᱮᱠᱷᱟᱱ ᱟᱹᱰᱤ ᱩᱛᱟᱹᱨ ᱴᱟᱠᱟ ᱛᱤᱧ ᱟᱹᱠᱷᱨᱤᱧ ᱠᱮᱭᱟ᱾" ᱵᱷᱟᱫᱚᱨ ᱵᱚᱸᱜᱟ ᱫᱤᱱ ᱡᱚᱠᱷᱮᱱ ᱛᱟᱦᱮᱸ ᱠᱟᱱᱟ, ᱠᱩᱞ ᱦᱚᱸ ᱚᱱᱟ ᱫᱤᱱᱮ ᱱᱮᱰᱟᱣ ᱟᱠᱟᱱᱟ ᱟᱨ ᱠᱳᱢᱲᱳ ᱦᱚᱸ᱾ ᱟᱫᱚ ᱠᱩᱞ ᱛᱤᱱ ᱨᱮᱪᱚᱝ ᱡᱚᱱᱟᱲᱟ ᱜᱟᱡᱟᱲ ᱨᱮ ᱵᱚᱞᱚ ᱛᱷᱤᱨ ᱟᱠᱟᱱ ᱛᱟᱦᱮᱸ ᱠᱟᱱᱟ᱾ ᱟᱨᱮ ᱢᱮᱱ ᱡᱚᱝ ᱠᱟᱱᱟ, "ᱡᱟᱹᱯᱤᱫ ᱞᱮᱜᱮ ᱠᱚ ᱦᱚᱲ, ᱟᱫᱚ ᱱᱟᱦᱟᱜ ᱤᱧ ᱠᱳᱢᱲᱳ ᱩᱰᱩᱠᱮᱭᱟ᱾" ᱠᱷᱟᱱ ᱜᱮ ᱩᱱᱤ ᱠᱳᱢᱲᱳ ᱫᱚᱭ ᱧᱮᱞ ᱠᱮᱫᱮᱭᱟ ᱩᱱᱤ ᱠᱩᱞ᱾ ᱟᱫᱚᱭ ᱢᱮᱱ ᱠᱮᱫᱟ, "ᱛᱤᱱ ᱨᱮᱪᱚᱝ ᱥᱟᱰᱮ ᱩᱰᱩᱠ ᱟᱠᱟᱱ, ᱠᱳᱢᱲᱳ ᱨᱮᱭᱟᱜ ᱡᱟᱹᱨᱩᱲ ᱫᱚ ᱵᱟᱝ ᱦᱩᱭ ᱞᱮᱱ ᱛᱤᱧᱟ, ᱟᱡ ᱛᱮᱜᱮ ᱦᱮᱡ ᱟᱹᱫᱤᱧᱟ᱾" ᱟᱫᱚᱭ ᱛᱚᱞ ᱠᱮᱫᱮᱭᱟ᱾ ᱛᱚᱞ ᱠᱮᱫᱮ ᱠᱷᱟᱱ ᱪᱩᱨᱢᱟᱨᱮ ᱯᱤᱴᱟᱹᱣ ᱤᱫᱤ ᱠᱮᱫᱮᱭᱟ᱾ ᱠᱷᱟᱱ ᱜᱮ ᱥᱮᱛᱟᱜ ᱫᱮᱞᱮ ᱫᱮᱞᱮ ᱢᱩᱸᱰᱩ ᱥᱮᱫ ᱜᱮ ᱴᱟᱱᱟᱜ ᱠᱟᱱᱟ᱾ ᱟᱨ ᱵᱚᱦᱚᱜ ᱨᱮ ᱪᱩᱨᱢᱟᱨᱮ ᱯᱤᱴᱟᱹᱣ ᱟᱫ ᱢᱟᱸᱫᱟᱣ ᱠᱮᱫᱮᱭᱟ᱾ ᱟᱫᱚ ᱢᱟᱨᱥᱟᱞ ᱠᱟᱛᱮ ᱧᱮᱞᱮ ᱠᱟᱱ ᱫᱚᱭ ᱠᱩᱞ ᱠᱟᱱᱟᱭ᱾ ᱨᱟᱲᱟ ᱜᱚᱫ ᱠᱮᱫᱮᱭᱟᱭ᱾ ᱟᱡ ᱢᱤᱫ ᱥᱮᱫ ᱫᱟᱹᱲ ᱠᱮᱫᱟ, ᱠᱩᱞ ᱫᱚ ᱵᱩᱨᱩ ᱥᱮᱫ ᱮ ᱫᱟᱹᱲ ᱠᱮᱫᱟ ᱟᱦᱟᱵ ᱪᱟᱦᱟᱵ᱾ ᱠᱷᱟᱱ ᱜᱮ ᱛᱳᱭᱳ ᱫᱚ ᱠᱩᱞᱮ ᱢᱮᱛᱟᱭ ᱠᱟᱱᱟ, "ᱚᱠᱟᱛᱮ ᱢᱟᱢᱚ ᱱᱩᱱᱟᱹᱜ ᱟᱸᱴ ᱫᱚ ᱟᱦᱟᱵ ᱪᱟᱦᱟᱵ ᱮᱢ ᱫᱟᱹᱲ ᱮᱫᱟ?" ᱠᱩᱞᱮ ᱢᱮᱱ ᱠᱮᱫᱟ, "ᱵᱷᱟᱹᱜᱽᱱᱟᱹ, ᱪᱮᱫ ᱤᱧ ᱢᱮᱱᱟ, ᱛᱮᱦᱮᱧ ᱫᱚ ᱢᱤᱫ ᱧᱤᱫᱟᱹ ᱢᱳᱴ ᱴᱷᱚᱴᱠᱟᱭ ᱥᱟᱵ ᱞᱮᱫᱤᱧᱟ, ᱢᱤᱫ ᱧᱤᱫᱟᱹ ᱢᱳᱴ ᱴᱷᱚᱴᱠᱟ ᱠᱤᱫᱤᱧᱟ᱾" "ᱪᱮᱫ ᱞᱮᱠᱟᱱᱟᱭ ᱢᱟᱢᱚ ᱢᱳᱴ ᱴᱷᱚᱴᱠᱟ ᱫᱚ? ᱫᱮᱞᱟ ᱥᱮ ᱩᱫᱩᱜ ᱟᱹᱧ ᱢᱮ᱾" ᱟᱫᱚ ᱠᱩᱞᱮ ᱢᱮᱱ ᱠᱮᱫᱟ, "ᱚᱦᱚᱜᱮ ᱵᱟᱹᱵᱩᱧ ᱥᱮᱱ ᱠᱚᱜᱼᱟ ᱢᱳᱴ ᱴᱷᱚᱴᱠᱟ ᱴᱷᱮᱱ ᱫᱚ, ᱦᱟᱹᱱᱤ ᱧᱮᱞᱮ ᱢᱮ, ᱫᱳ ᱪᱟᱞᱟᱜ ᱢᱮ᱾" ᱟᱫᱚ ᱛᱳᱭᱳᱭ ᱢᱮᱱ ᱠᱮᱫᱟ, "ᱢᱟᱢᱚᱧ ᱧᱮᱞᱮ ᱜᱮᱭᱟ᱾" ᱟᱫᱚᱭ ᱪᱟᱞᱟᱣ ᱮᱱᱟ᱾ ᱱᱩᱭ ᱠᱳᱢᱲᱳ ᱟᱫᱚ ᱫᱩᱲᱩᱵ ᱟᱠᱟᱱᱟ, ᱵᱷᱟᱵᱽᱱᱟᱜ ᱠᱟᱱᱟ, ᱡᱚᱢ ᱠᱤᱧᱟᱭ ᱦᱩᱱᱟᱹᱝ ᱠᱩᱞ ᱫᱚ, ᱪᱮᱫ ᱤᱭᱟᱹ ᱛᱮᱪᱚᱝ ᱵᱟᱭ ᱡᱚᱢ ᱞᱮᱫᱤᱧᱟ᱾ ᱠᱷᱟᱱ ᱜᱮ ᱛᱳᱭᱳᱭ ᱧᱮᱞ ᱦᱚᱪᱚᱭᱮᱱ ᱠᱷᱟᱱ ᱫᱚ ᱜᱤᱛᱤᱡ ᱮᱱᱟ ᱩᱱᱤ ᱠᱳᱢᱲᱳ ᱫᱚ ᱳᱭᱳ ᱯᱚᱴᱚᱢ ᱠᱟᱛᱮᱫ᱾ ᱛᱳᱭᱳ ᱫᱚ ᱵᱮᱲᱦᱟᱭ ᱛᱮ ᱟᱹᱪᱩᱨᱚᱜ ᱠᱟᱱᱟ, ᱟᱨᱮ ᱢᱮᱱ ᱡᱚᱝ ᱠᱟᱱᱟ, "ᱪᱮᱫ ᱞᱮᱠᱟᱱ ᱢᱳᱴ ᱴᱷᱚᱴᱠᱟ ᱠᱟᱱᱟᱭ, ᱵᱷᱟᱞᱟᱧ ᱧᱮᱞᱮᱭᱟ᱾" ᱟᱫᱚᱭ ᱟᱹᱪᱩᱨ ᱤᱫᱤᱜ ᱠᱟᱱᱟ ᱵᱚᱦᱚᱜ ᱥᱮᱫ᱾ ᱠᱷᱟᱱ ᱜᱮ ᱵᱟᱹᱭ ᱵᱟᱹᱭ ᱛᱮ ᱠᱳᱢᱲᱳ ᱫᱚ ᱛᱤᱭᱮ ᱦᱩᱸᱥᱤᱭᱟᱹᱨᱮᱫ ᱛᱟᱭᱟ᱾ ᱠᱷᱟᱱ ᱜᱮ ᱯᱷᱮᱰ ᱪᱟᱭᱞᱚᱢ ᱨᱮ ᱥᱟᱵ ᱠᱟᱛᱮ ᱪᱩᱱ ᱞᱮᱠᱟᱭ ᱟᱹᱪᱩᱨ ᱠᱮᱫᱮᱭᱟ᱾ ᱟᱹᱪᱩᱨ ᱟᱹᱪᱩᱨ ᱛᱮ ᱞᱟᱸᱜᱟᱭᱮᱱ ᱠᱷᱟᱱᱮ ᱪᱟᱯᱟᱫ ᱜᱚᱫ ᱠᱟᱫᱮᱭᱟ᱾ ᱟᱹᱰᱤ ᱵᱟᱹᱲᱤᱡ ᱮ ᱵᱚᱛᱚᱨ ᱮᱱᱟ ᱛᱳᱭᱳ ᱫᱚ᱾ ᱟᱨᱮ ᱫᱟᱹᱲ ᱠᱮᱫᱟ ᱞᱮᱸᱜᱮᱫ ᱥᱚᱯᱚᱫ᱾ ᱠᱩᱞᱮ ᱛᱤᱭᱳᱜ ᱠᱮᱫᱮ ᱠᱷᱟᱱᱮ ᱢᱮᱱ ᱠᱮᱫᱟ, "ᱵᱟᱝ ᱠᱟᱱᱟᱭ ᱢᱟᱢᱚ ᱢᱳᱴ ᱴᱷᱚᱴᱠᱟ ᱫᱚ, ᱜᱷᱩᱨᱯᱟᱠ ᱠᱟᱱᱟᱭ, ᱤᱧ ᱜᱮᱢ ᱮᱲᱮ ᱠᱤᱫᱤᱧᱟ᱾" ᱠᱷᱟᱱ ᱜᱮ ᱫᱟᱹᱲ ᱫᱟᱹᱲ ᱛᱮ ᱵᱟᱱᱟ ᱛᱟᱹᱠᱤᱱ ᱠᱤᱱ ᱧᱟᱯᱟᱢ ᱮᱱᱟ᱾ ᱟᱫᱚᱭ ᱢᱮᱛᱟᱭ ᱠᱟᱱᱟ, "ᱚᱠᱟᱛᱮ ᱵᱷᱟᱹᱜᱽᱱᱟᱹ ᱱᱩᱱᱟᱹᱜ ᱟᱸᱴ ᱫᱚᱢ ᱫᱟᱹᱲ ᱮᱫᱟ?" ᱛᱳᱭᱳᱭ ᱨᱚᱲ ᱨᱩᱣᱟᱹᱲ ᱠᱮᱫᱟ, "ᱟᱨ ᱟᱞᱚᱢ ᱞᱟᱹᱭᱟ ᱵᱷᱟᱹᱜᱽᱱᱟᱹ, ᱟᱹᱰᱤ ᱫᱷᱟᱣ ᱜᱷᱩᱨᱯᱟᱠ ᱜᱷᱩᱨᱯᱟᱠ ᱠᱤᱫᱤᱧᱟᱭ ᱥᱮ, ᱜᱩᱡᱩᱜ ᱞᱮᱠᱟᱧ ᱟᱹᱭᱠᱟᱹᱣ ᱠᱟᱫᱟ᱾" ᱟᱫᱚ ᱵᱟᱱᱟᱭ ᱢᱮᱱ ᱠᱮᱫᱟ, "ᱪᱮᱫ ᱞᱮᱠᱟᱱ ᱵᱟᱭ ᱵᱷᱟᱹᱜᱽᱱᱟᱹ, ᱚᱱᱠᱟᱱ ᱠᱚᱫᱚ ᱡᱷᱚᱛᱚᱧ ᱡᱚᱢ ᱟᱠᱟᱫ ᱠᱚᱣᱟ᱾" "ᱚᱦᱚ ᱢᱟᱢᱚᱢ ᱡᱚᱢ ᱠᱮᱭᱟ ᱦᱳ, ᱤᱧᱤᱧ ᱵᱟᱰᱟᱭ ᱫᱟ, ᱫᱳ ᱮᱱᱛᱮᱢ ᱡᱚᱢᱮ ᱠᱷᱟᱱ ᱪᱟᱞᱟᱜ ᱢᱮ᱾" ᱩᱱᱤ ᱦᱚᱲ ᱫᱚ ᱟᱫᱚᱭ ᱫᱩᱲᱩᱵ ᱟᱠᱟᱱᱟ᱾ ᱵᱟᱱᱟᱭ ᱧᱮᱞ ᱠᱮᱫᱮᱭᱟ, ᱦᱤᱡᱩᱜ ᱠᱟᱱᱟᱭ ᱤᱧ ᱥᱮᱫ᱾ ᱠᱷᱟᱱ ᱜᱮ ᱢᱮᱱ ᱠᱮᱫᱟ, "ᱡᱚᱢᱤᱧᱟᱭ ᱫᱟᱨᱮ ᱨᱤᱧ ᱫᱮᱡᱚᱜᱼᱟ, ᱵᱟᱝᱠᱷᱟᱱ ᱠᱷᱟᱹᱴᱤ ᱜᱮ ᱡᱚᱢᱤᱧᱟᱭ᱾" ᱟᱫᱚᱭ ᱫᱮᱡ ᱮᱱᱟ, ᱩᱱᱤ ᱛᱟᱭᱚᱢ ᱛᱮ ᱵᱟᱱᱟ ᱦᱚᱸᱭ ᱫᱮᱡ ᱮᱱᱟ᱾ ᱠᱷᱟᱱ ᱜᱮ ᱞᱮᱸᱜᱮᱫ ᱥᱚᱯᱚᱫ ᱪᱚᱴ ᱛᱮ ᱫᱮᱡ ᱤᱫᱤᱭᱮᱱᱟᱭ ᱦᱚᱲ ᱫᱚ᱾ ᱵᱟᱱᱟ ᱦᱚᱸᱭ ᱫᱮᱡ ᱤᱫᱤᱭᱮᱱᱟ᱾ ᱰᱷᱮᱨ ᱞᱟᱯᱷᱟᱝ ᱮᱱ ᱠᱷᱟᱱ ᱱᱟᱱᱦᱟ ᱰᱟᱹᱨ ᱛᱮ ᱠᱷᱟᱱ ᱜᱮ ᱦᱟᱢᱟᱞ ᱛᱮ ᱨᱟᱹᱯᱩᱫ ᱮᱱᱟ, ᱧᱩᱨ ᱜᱚᱫ ᱮᱱᱟ ᱠᱤᱱ᱾ ᱵᱟᱱᱟ ᱫᱚᱭ ᱞᱟᱛᱟᱨ ᱮᱱᱟ ᱟᱨ ᱦᱚᱲ ᱫᱚ ᱪᱮᱛᱟᱱ ᱨᱮ ᱚᱲᱜᱚ ᱯᱚᱲᱜᱚ ᱪᱷᱟᱰᱟᱣ ᱮᱱᱛᱮ ᱫᱟᱹᱲ ᱠᱮᱫᱟᱭ ᱵᱟᱱᱟ ᱫᱚ᱾ ᱠᱷᱟᱱ ᱜᱮ ᱛᱳᱭᱳ ᱛᱤᱠᱤᱱ ᱠᱤᱱ ᱧᱟᱯᱟᱢ ᱮᱱᱟ᱾ ᱟᱫᱚᱭ ᱢᱮᱱ ᱮᱫᱟ, "ᱟᱢ ᱫᱚ ᱵᱷᱟᱹᱜᱽᱱᱟᱹ ᱟᱹᱰᱤᱢ ᱯᱟᱜᱽᱞᱟ, ᱤᱧ ᱫᱚᱢ ᱮᱲᱮ ᱠᱤᱫᱤᱧᱟ, ᱵᱟᱝᱢᱟ ᱜᱷᱩᱨᱯᱟᱠ ᱠᱟᱱᱟᱭ, ᱵᱟᱝ ᱠᱟᱱᱟᱭ ᱜᱷᱩᱨᱯᱟᱠ ᱫᱚ, ᱩᱯᱚᱨ ᱪᱟᱯ ᱠᱟᱱᱟᱭ᱾" ᱱᱚᱣᱟ ᱛᱩᱢᱟᱹᱞ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾